2 ᱫᱤᱱ ᱦᱩᱭᱱᱟ ᱦᱮᱡ ᱠᱟᱛᱮ ᱛᱟᱲᱟᱢᱮᱜ ᱟᱹᱧ, ᱤᱧ ᱯᱩᱨᱟᱹ ᱞᱟᱡ ᱠᱚ, ᱠᱚᱲᱟᱢ ᱠᱚ, ᱯᱟᱸᱡᱟᱨ ᱡᱟᱝ ᱠᱚ ᱡᱚᱛᱚ ᱦᱟᱹᱥᱩᱭᱤᱧ ᱠᱟᱱᱟ᱾ ᱛᱚ ᱚᱱᱟ ᱠᱷᱟᱹᱞᱤ ᱱᱚᱰᱮᱧ ᱧᱮᱞᱮᱫᱼᱟ ᱢᱟᱴᱷᱟ ᱟᱲᱟᱜ ᱠᱚ ᱟᱨ ᱯᱷᱩᱴ ᱠᱩᱲᱤ ᱠᱚ ᱡᱚᱜ ᱠᱟᱱᱟ ᱥᱮ ᱵᱟᱝᱟ᱾ ᱟᱵᱚ ᱥᱮᱫᱟᱜ ᱵᱩᱨᱩ ᱨᱮᱢᱟ ᱚᱱᱟ ᱠᱚᱜᱮ ᱯᱷᱮᱢᱟᱥᱟ᱾ ᱦᱟᱞᱟᱸᱠᱤ ᱟᱹᱰᱤ ᱫᱤᱱ ᱦᱩᱭᱱᱟ ᱚᱱᱟ ᱠᱚ ᱠᱟᱹᱴᱤᱡ ᱪᱟᱹᱞᱩᱜᱼᱟ ᱨᱟᱡᱽᱱᱤᱛᱤ᱾ ᱛᱚ ᱢᱤᱥᱢᱤ ᱦᱚᱲ ᱪᱮᱫ ᱠᱚ ᱪᱤᱠᱟᱹ ᱠᱮᱜᱼᱟ? ᱩᱱᱤ ᱢᱤᱱᱤᱥᱴᱟᱨ ᱯᱟᱹᱥᱤ ᱜᱚᱡ ᱠᱮᱫᱮᱭᱟ ᱠᱚ᱾ ᱚᱱᱟ ᱯᱚᱨᱮ ᱠᱷᱚᱱ ᱟᱨᱦᱚᱸ ᱟᱠᱚᱣᱟᱜ ᱡᱟᱦᱟᱸ ST reservation ᱛᱟᱦᱮᱸ ᱞᱮᱱᱟ, ᱨᱮᱡ ᱤᱫᱤ ᱠᱮᱜᱼᱟ ᱠᱚ ᱛᱤᱵᱤᱰᱤᱭᱟᱱ ᱦᱚᱲ ᱴᱷᱮᱱ ᱠᱷᱚᱱ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱟᱵᱩ ᱦᱟᱸᱥᱫᱟ᱾ ᱟᱨ ᱱᱤᱛᱚᱜ ᱤᱧ ᱡᱟᱦᱟᱸ ᱡᱟᱭᱜᱟ ᱢᱤᱱᱟᱹᱧᱟ, ᱚᱱᱟ ᱢᱟ ᱚᱨᱩᱱᱟᱪᱚᱞ ᱯᱨᱚᱫᱮᱥ ᱨᱮ ᱢᱤᱱᱟᱹᱧᱟ᱾ ᱱᱚᱨᱛᱷ ᱤᱥᱴ ᱟᱨ ᱪᱟᱭᱱᱟ ᱵᱚᱨᱰᱟᱨ ᱥᱩᱨ ᱤᱧ ᱥᱮᱴᱮᱨᱚᱜ ᱞᱟᱹᱜᱤᱫ, ᱟᱨ 40 ᱠᱤᱞᱳᱢᱤᱴᱟᱨ ᱠᱷᱟᱱ ᱵᱚᱨᱰᱟᱨ ᱥᱩᱨ ᱤᱧ ᱥᱮᱴᱮᱨᱚᱜᱼᱟ᱾ ᱟᱨ ᱱᱚᱣᱟ ᱡᱟᱦᱟᱸ ᱡᱟᱭᱜᱟ ᱨᱮ ᱢᱤᱱᱟᱹᱧᱟ, ᱱᱚᱣᱟ ᱫᱚ ᱯᱚᱨᱥᱩᱨᱟᱢ ᱱᱚᱫᱤ ᱠᱚ ᱢᱮᱛᱟᱜᱟᱜᱼᱟ᱾ ᱚᱱᱟ ᱥᱩᱨ ᱨᱮᱜᱮ ᱦᱚᱴ ᱥᱴᱨᱤᱢ ᱣᱟᱴᱟᱨ ᱚᱰᱚᱠᱚᱜ ᱠᱟᱱᱟ᱾ ᱚᱱᱟ ᱵᱟᱠᱷᱨᱟ ᱜᱟᱹᱫᱷᱩᱣᱟᱹ ᱤᱧ ᱦᱮᱡ ᱟᱠᱟᱱᱟ, ᱟᱹᱰᱤ ᱢᱚᱡᱟ ᱵᱩᱡᱷᱟᱹᱜ ᱠᱟᱱᱟ᱾ ᱚᱸᱰᱮ ᱫᱟᱜ ᱯᱟᱞᱮ ᱪᱚ 70 ᱰᱤᱜᱽᱨᱤᱥ ᱦᱩᱭᱩᱜᱼᱟ ᱱᱚᱣᱟ ᱫᱟᱜ᱾ आपका? बरमू। पद्मू। अच्छा, अच्छा, खाना खाओ। पलमू। ᱮᱠᱪᱩᱭᱮᱞ ᱨᱮ ᱤᱧᱟᱹᱜ ᱜᱤᱫᱽᱨᱟᱹ ᱵᱮᱲᱟ ᱠᱟᱛᱷᱟᱧ ᱩᱭᱦᱟᱹᱨ ᱠᱷᱟᱱ, ᱟᱞᱮ ᱮᱠᱪᱩᱭᱮᱞᱤ ᱠᱚᱲᱟ ᱵᱚᱭᱦᱟ ᱯᱩᱱ ᱦᱚᱲ ᱟᱞᱮ ᱟᱨᱞᱤ ᱢᱚᱨᱱᱤᱝ ᱟᱞᱮ ᱫᱟᱠᱟ ᱞᱮ ᱡᱚᱢ ᱜᱮᱭᱟ ᱢᱤᱫ ᱥᱟᱶᱛᱮ᱾ ᱟᱫᱚ ᱛᱟᱯᱟᱢᱟᱞᱮ, ᱚᱠᱟ ᱞᱮᱠᱟ? ᱢᱚᱛᱞᱚᱵ ᱱᱚᱝᱠᱟ ᱫᱷᱚᱨᱚ ᱱᱩᱭᱤᱧ ᱡᱚᱴᱮᱫ ᱠᱮᱫᱮᱭᱟ, ᱟᱡ ᱦᱚᱸ ᱤᱧᱟᱹᱜ ᱱᱚᱝᱠᱟᱭ ᱫᱟᱞ ᱧᱚᱜᱤᱧᱟ, ᱴᱷᱤᱠ ᱜᱮᱭᱟ? ᱢᱚᱛᱞᱚᱵ ᱮᱠᱥᱪᱮᱧᱡᱽ ᱫᱚ ᱦᱩᱭᱩᱜ ᱜᱮᱭᱟ᱾ ᱤᱧ ᱫᱷᱚᱨᱚ ᱱᱚᱝᱠᱟᱧ ᱫᱟᱞ ᱠᱮᱫᱮᱭᱟ, ᱟᱡ ᱦᱚᱸ ᱱᱚᱝᱠᱟᱭ ᱫᱟᱞ ᱧᱚᱜᱤᱧ ᱜᱮᱭᱟ᱾ ᱛᱚᱠᱷᱚᱱ ᱵᱷᱳᱨ ᱤᱧ ᱵᱟᱭ ᱡᱚᱴᱮᱫ ᱟᱠᱟᱫᱤᱧᱟ, ᱩᱱᱟᱹᱜ ᱵᱷᱳᱨ ᱫᱚ ᱨᱟᱹᱜᱤ ᱥᱟᱱᱛᱤ ᱵᱟᱭ ᱵᱩᱡᱷᱟᱹᱜᱼᱟ᱾ ᱢᱟᱱᱮ ᱦᱟᱹᱥᱩ ᱠᱮᱫᱮ ᱵᱟᱭ ᱦᱟᱹᱥᱩ ᱠᱮᱫᱮ, ᱡᱚᱴᱮᱫ ᱫᱚ ᱦᱩᱭᱩᱜ ᱜᱮᱭᱟ᱾ ᱮᱭ᱾ ᱱᱩᱠᱤᱱ ᱦᱚᱸ ᱚᱱᱠᱟ ᱥᱮᱛᱟᱜ ᱠᱤᱱ ᱱᱮᱭᱟᱜ ᱠᱟᱱ ᱛᱟᱦᱮᱸᱫ, ᱯᱩᱨᱟᱹ ᱱᱩᱭ ᱟᱡ ᱮ ᱫᱟᱞᱮ ᱠᱟᱱᱟ, ᱟᱡ ᱮ ᱫᱟᱞᱮ ᱠᱟᱱᱟ᱾ ᱤᱧ ᱜᱤᱫᱽᱨᱟᱹ ᱵᱮᱲᱟ ᱡᱟᱦᱟᱸ ᱞᱮᱠᱟ, ᱢᱟᱱᱮ, ᱤᱧ ᱟᱭᱳ, ᱤᱧ ᱵᱟᱵᱟ ᱛᱟᱠᱚ ᱥᱟᱺᱜᱤᱧ ᱥᱟᱺᱜᱤᱧ, ᱛᱟᱨᱯᱚᱨᱮ ᱫᱩᱲᱩᱵ, ᱟᱞᱮ ᱯᱩᱱ ᱵᱚᱭᱦᱟ ᱯᱩᱨᱟᱹ ᱥᱟᱺᱜᱤᱧ ᱥᱟᱺᱜᱤᱧ ᱠᱚ ᱫᱩᱲᱩᱵ ᱞᱮᱭᱟ, ᱢᱟᱱᱮ, ᱛᱤ ᱟᱞᱚ ᱥᱮᱴᱮᱨᱚᱜ ᱢᱟ, ᱚᱱᱠᱟ᱾ ᱟᱨ ᱱᱩᱠᱤᱱ ᱦᱚᱸ ᱚᱱᱠᱟ ᱥᱟᱺᱜᱤᱧ ᱥᱟᱺᱜᱤᱧ ᱠᱚ ᱫᱩᱲᱩᱵ ᱟᱠᱟᱫ ᱠᱤᱱᱟ, ᱱᱮᱭᱟᱜ ᱠᱟᱱ ᱛᱟᱦᱮᱸᱫ ᱠᱤᱱ, ᱚᱱᱟ ᱠᱷᱟᱹᱛᱤᱨ᱾ ᱟᱨ ᱱᱚᱣᱟ ᱱᱚᱰᱮ ᱢᱤᱫᱴᱟᱝ ᱨᱤᱥᱳᱨᱴ ᱯᱚᱭᱮᱱᱴ ᱢᱮᱱᱟᱜᱼᱟ, ᱡᱟᱦᱟᱸ ᱴᱷᱮᱱ ᱫᱚ ᱜᱟᱹᱫᱷᱩᱣᱟᱹᱜ ᱵᱟᱠᱷᱨᱟ, ᱴᱮᱱᱴ ᱵᱟᱠᱷᱨᱟ, ᱠᱮᱢᱯᱤᱝ ᱵᱟᱠᱷᱨᱟ ᱡᱟᱭᱜᱟ ᱢᱮᱱᱟᱜᱼᱟ᱾ ᱱᱚᱰᱮ ᱢᱤᱱᱟᱹᱧᱟ᱾ ᱟᱨ ᱱᱚᱰᱮ ᱠᱷᱚᱱ ᱞᱤᱧ ᱨᱩᱣᱟᱹᱲ ᱞᱟᱹᱜᱤᱫ, ᱱᱤᱛᱚᱜ ᱜᱟᱹᱫᱷᱩᱣᱟᱹ ᱦᱩᱭᱮᱱᱟᱹᱧ, ᱥᱩᱱᱩᱢ ᱵᱟᱹᱱᱩᱜ ᱟᱹᱱᱤᱡ, ᱵᱟᱹᱧ ᱥᱩᱱᱩᱢ ᱟᱠᱟᱱᱟ᱾ ᱛᱚ ᱫᱮᱞᱟ ᱵᱚᱱ᱾ चुन्नी रहेगा। ओ, और सो रहा है ना अभी। नहीं उठाएगा ना हम। नहीं, नहीं, मत उठाओ, सोने दो उसको। नहीं। क्या? आओ नहीं। देगा तुमको मम्मी। आओ ना। ये मारेगा। आओ ना। क्या? ये दिखाएगा। देखा, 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 मैंने देखा तो। आओ ना। चलो, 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 चलो। क्या दिखाने ले जा रहा है? ये पूरा। चले। ᱟᱜᱮ᱾ ᱮᱠᱪᱩᱭᱮᱞᱤ ᱛᱟᱲᱟᱢ ᱛᱟᱲᱟᱢ ᱛᱮᱞᱤᱧ ᱥᱮᱱᱚᱜ ᱠᱟᱱ ᱛᱟᱦᱮᱸᱫ, ᱛᱟᱲᱟᱢ ᱛᱮᱞᱤᱧ ᱥᱮᱱᱚᱜ ᱠᱟᱱ ᱛᱟᱦᱮᱸᱫ, ᱢᱤᱫᱴᱟᱝ ᱵᱚᱭᱦᱟ ᱞᱤᱯᱷᱴ ᱮ ᱮᱢᱟᱫ ᱞᱤᱧᱟ, ᱴᱷᱤᱠ ᱥᱮ? 4 ᱠᱤᱞᱳᱢᱤᱴᱟᱨ ᱛᱟᱲᱟᱢ ᱨᱮᱭᱟᱜ ᱛᱟᱦᱮᱸ ᱞᱮᱱᱟ᱾ ᱥᱳ ᱮᱠᱪᱩᱭᱮᱞᱤ ᱱᱚᱣᱟ ᱛᱟᱭᱚᱢ ᱨᱮ ᱡᱟᱦᱟᱸ ᱯᱮ ᱧᱮᱞᱮᱜᱼᱟ, ᱱᱚᱣᱟ ᱫᱚ ᱦᱚᱲ ᱟᱹᱛᱩ ᱠᱟᱱ ᱜᱮᱭᱟ᱾ ᱦᱚᱲ ᱟᱹᱛᱩ ᱢᱟ ᱵᱟᱝᱟ, ᱱᱚᱣᱟ ᱫᱚ ᱦᱚᱲ ᱠᱮᱢᱯ ᱠᱟᱱᱟ᱾ ᱟᱹᱞᱤᱧ ᱦᱚᱞᱟ ᱟᱨ ᱛᱮᱦᱮᱧ ᱱᱚᱰᱮ ᱜᱮᱞᱤᱧ ᱥᱴᱮ ᱟᱠᱟᱫᱼᱟ᱾ ᱟᱨ ᱱᱤᱛᱚᱜ ᱞᱤᱧ ᱥᱮᱱᱚᱜ ᱠᱟᱱᱟ ᱡᱟᱦᱟᱸ ᱚᱱᱟ ᱵᱨᱤᱡᱽ ᱢᱮᱱᱟᱜᱼᱟ ᱥᱮ, ᱚᱱᱟ ᱧᱮᱞ᱾ ᱛᱟᱨᱯᱚᱨᱮ ᱦᱮᱡ ᱠᱟᱛᱮ ᱟᱨ ᱢᱤᱫᱴᱟᱝ ᱱᱚᱰᱮ ᱪᱮᱛᱟᱱ ᱨᱮ ᱟᱨ ᱢᱤᱫᱴᱟᱝ ᱟᱹᱛᱩ ᱢᱮᱱᱟᱜᱼᱟ, ᱚᱸᱰᱮ ᱦᱟᱸᱜ ᱞᱤᱧ ᱥᱮᱱᱚᱜᱼᱟ, ᱡᱟᱦᱟᱸ ᱫᱚ ᱴᱤᱵᱮᱴᱟᱱ ᱵᱷᱤᱞᱮᱡᱽ ᱦᱚᱸᱠᱚ ᱢᱮᱛᱟᱜᱟᱜᱼᱟ, ᱡᱟᱦᱟᱸ ᱴᱤᱵᱮᱴᱟᱱ ᱜᱤᱫᱽᱨᱟᱹ ᱦᱚᱲ ᱢᱮᱱᱟᱜ ᱠᱚᱣᱟ᱾ ᱟᱨ ᱚᱱᱟ ᱣᱮ ᱫᱚ ᱱᱟᱦᱟᱜ ᱚᱱᱠᱟᱛᱮ ᱢᱮᱱᱟᱜᱼᱟ, ᱵᱟᱭᱤᱠ ᱱᱟᱦᱟᱜ ᱤᱧ ᱢᱤᱫ ᱦᱚᱲ ᱱᱟᱦᱟᱜ ᱞᱤᱧ ᱨᱤᱠᱩᱭᱮᱥᱴ ᱮᱭᱟ, ᱩᱱᱤ ᱥᱟᱶ ᱱᱟᱦᱟᱜ ᱞᱤᱧ ᱥᱮᱱᱚᱜᱼᱟ᱾ ᱟᱨ ᱱᱤᱛᱚᱝ ᱡᱟᱦᱟᱸ ᱥᱮᱫ ᱞᱤᱧ ᱥᱮᱱᱚᱜ ᱠᱟᱱᱟ, ᱚᱱᱟ ᱫᱚ ᱱᱚᱛᱮ ᱨᱮ ᱢᱤᱫᱴᱟᱝ ᱵᱨᱤᱡᱽ ᱢᱮᱱᱟᱜᱼᱟ, ᱚᱱᱛᱮ ᱞᱤᱧ ᱥᱮᱱᱚᱜ ᱠᱟᱱᱟ᱾ ᱟᱨ ᱱᱚᱣᱟ ᱫᱚ ᱵᱟᱨᱢᱟ ᱡᱟᱦᱟᱸ ᱢᱮᱱᱟᱜᱼᱟ, ᱵᱟᱨᱢᱟ ᱨᱮᱭᱟᱜ ᱵᱩᱨᱩ ᱠᱟᱱᱟ ᱱᱚᱣᱟ ᱯᱟᱥᱴᱟ, ᱟᱨ ᱦᱟᱱᱟ ᱯᱟᱥᱴᱟ ᱫᱚ ᱪᱟᱭᱱᱟ ᱨᱮ ᱵᱩᱨᱩ ᱢᱮᱱᱟᱜᱼᱟ᱾ ᱟᱨ ᱵᱟᱨᱢᱟ ᱱᱤᱛᱚᱝ ᱦᱚᱨ ᱵᱮᱱᱟᱜ ᱠᱟᱱᱟ ᱱᱚᱝᱠᱟᱛᱮ ᱮᱠᱪᱩᱭᱮᱞ ᱨᱮ, ᱵᱟᱨᱢᱟ ᱥᱮᱱᱚᱜ ᱵᱟᱠᱷᱨᱟ᱾ ᱵᱟᱨᱢᱟ ᱨᱮᱭᱟᱜ ᱢᱤᱫᱴᱟᱝ ᱵᱩᱨᱩ ᱢᱮᱱᱟᱜᱼᱟ ᱱᱚᱣᱟ ᱦᱟᱱᱟ ᱯᱟᱥᱴᱟ, ᱚᱱᱟ ᱠᱟᱴᱤᱝ ᱥᱮᱱᱚᱜ ᱠᱟᱱᱟ᱾ ᱟᱨ ᱱᱤᱛᱚᱝ 4:30 ᱵᱟᱡᱟᱜ ᱠᱟᱱᱟ, ᱟᱨ ᱱᱚᱰᱮ ᱵᱮᱲᱟ ᱦᱟᱹᱥᱩᱨᱚᱜ ᱮ ᱮᱦᱚᱵ ᱟᱠᱟᱱᱟ᱾ ᱞᱟᱜᱽᱵᱷᱟᱜᱽ 4:30 ᱢᱮᱱᱟᱜᱼᱟ, 4 ᱵᱟᱡᱟᱣ ᱠᱟᱱᱟ, ᱵᱮᱲᱟ ᱦᱟᱹᱥᱩᱨᱚᱜ ᱠᱟᱱᱟ᱾ 4:30 ᱵᱟᱡᱮ ᱫᱚ ᱧᱩᱛᱩᱜᱼᱟ᱾ ᱚᱱᱟ ᱠᱷᱟᱹᱛᱤᱨ ᱱᱤᱛᱚᱝ ᱨᱮ ᱥᱮᱱ ᱠᱟᱛᱮ ᱚᱱᱟ ᱵᱨᱤᱡᱽ ᱠᱷᱚᱱ ᱫᱟᱬᱟ ᱦᱮᱡ ᱠᱟᱛᱮ ᱞᱚᱜᱚᱱ ᱞᱚᱜᱚᱱ ᱪᱚᱴ ᱞᱤᱧ ᱥᱮᱱᱚᱜᱼᱟ᱾ ᱟᱨ ᱥᱮᱛᱟᱜ ᱵᱮᱲᱟ ᱚᱸᱰᱮ ᱞᱚᱞᱚ ᱫᱟᱜ ᱴᱷᱮᱱ ᱜᱟᱹᱫᱷᱩᱣᱟᱹᱜ ᱞᱤᱧ ᱥᱮᱱ ᱞᱮᱱᱟ, ᱚᱸᱰᱮ 2 ᱜᱷᱚᱱᱴᱟ ᱜᱟᱱ ᱞᱤᱧ ᱜᱟᱹᱫᱷᱩᱣᱟᱹᱭᱮᱱᱟ᱾ ᱜᱟᱹᱫᱷᱩᱣᱟᱹ ᱠᱟᱛᱮ ᱨᱩᱣᱟᱹᱲ ᱮᱱᱟᱞᱤᱧ, ᱤᱱᱟᱹᱜ ᱨᱮᱜᱮ ᱞᱤᱧ ᱞᱟᱸᱜᱟᱭᱮᱱᱟ ᱮᱠᱫᱚᱢ᱾ ᱱᱚᱰᱮ ᱛᱟᱲᱟᱢ ᱩᱱᱟᱹᱜ ᱢᱩᱥᱠᱤᱞᱚᱜ ᱠᱟᱱᱟ ᱥᱮ, up and down, up and down᱾ ᱪᱮᱫ ᱞᱮᱠᱟ ᱵᱩᱡᱷᱟᱹᱜᱼᱟ ᱛᱟᱲᱟᱢ ᱠᱟᱛᱮ, ᱨᱚᱵᱟᱨᱴ? ᱟᱹᱰᱤ ᱞᱟᱸᱜᱟ ᱠᱟᱱᱟ, ᱮᱱᱟᱱ ᱥᱮᱛᱟᱜ ᱞᱤᱧ ᱛᱟᱲᱟᱢ ᱠᱮᱫᱟ, ᱛᱟᱲᱟᱢ ᱞᱟᱸᱜᱟ᱾ ᱦᱳᱭ, ᱛᱚ ᱱᱚᱰᱮ ᱮᱠᱪᱩᱭᱮᱞᱤ ᱛᱟᱲᱟᱢ ᱟᱹᱰᱤ ᱢᱩᱥᱠᱤᱞᱚᱜ ᱠᱟᱱᱟ᱾ ᱵᱟ, ᱯᱷᱮᱰᱚᱜ ᱥᱚᱢᱚᱭ ᱫᱚ ᱟᱞᱜᱟ ᱜᱮᱭᱟ, ᱦᱮᱸ᱾ ᱢᱮᱱᱠᱷᱟᱱ ᱨᱟᱠᱟᱵᱚᱜ ᱥᱚᱢᱚᱭ ᱫᱚ ᱟᱹᱰᱤ ᱞᱟᱸᱜᱟ ᱠᱟᱱᱟ᱾ ᱦᱮᱸ᱾ ᱪᱟᱲᱟᱭ ᱢᱮᱱᱟᱜᱼᱟ ᱡᱮ᱾ ᱚᱱᱟᱜᱮ ᱚᱱᱟ ᱵᱨᱤᱡᱽ ᱠᱟᱱᱟ, ᱡᱟᱦᱟᱸ ᱫᱚ ᱦᱟᱱᱟ ᱯᱟᱥᱴᱟ ᱟᱹᱛᱩ ᱦᱚᱲ ᱟᱨ ᱱᱚᱣᱟ ᱯᱟᱥᱴᱟ ᱟᱹᱛᱩ ᱦᱚᱲᱮ ᱠᱟᱱᱮᱠᱴ ᱠᱚᱣᱟ᱾ ᱟᱨ ᱱᱚᱰᱮ ᱫᱚ ᱚᱞᱢᱳᱥᱴ ᱱᱚᱝᱠᱟᱱᱟᱜ ᱵᱨᱤᱡᱽ ᱯᱮ ᱧᱮᱞᱟ, ᱡᱟᱦᱟᱸ ᱫᱚ ᱡᱷᱳᱞᱟ ᱯᱳᱞ ᱦᱚᱸᱯᱮ ᱞᱟᱹᱭ ᱫᱟᱲᱮᱭᱟᱜᱼᱟ, ᱡᱟᱦᱟᱸ ᱞᱮᱠᱟ ᱱᱚᱣᱟ ᱛᱟᱨ ᱛᱮ ᱟᱠᱟ ᱟᱠᱟᱱᱟ᱾ ᱟᱨ ᱱᱚᱣᱟ ᱛᱟᱞᱟ ᱨᱮᱫᱚ ᱪᱮᱫ ᱦᱚᱸ ᱯᱳᱞ ᱵᱟᱹᱱᱩᱜ ᱟᱹᱱᱤᱡ ᱠᱤ ᱠᱷᱩᱱᱴᱤ ᱵᱟᱹᱱᱩᱜ ᱟᱹᱱᱤᱡ᱾ ᱱᱚᱣᱟ ᱫᱚ ᱦᱚᱭ ᱛᱮᱦᱚᱸ ᱦᱤᱞᱟᱹᱣ ᱟᱠᱟ ᱜᱮ ᱛᱟᱦᱮᱱᱟ᱾ ᱟᱨ ᱠᱟᱴ ᱞᱟᱛᱟᱨ ᱨᱮᱫᱚ ᱞᱟᱠᱲᱟ, ᱢᱚᱛᱞᱚᱵ ᱠᱟᱴ ᱠᱚ ᱞᱟᱜᱟᱣ ᱟᱠᱟᱜᱼᱟ᱾ ᱟᱨ ᱧᱮᱞ ᱟᱵᱮᱱ ᱫᱚ ᱦᱚᱭᱮᱫ ᱠᱷᱟᱱ ᱛᱤᱱᱟᱹᱜ ᱡᱳᱨ ᱦᱤᱞᱟᱹᱜ ᱠᱟᱱᱟ ᱱᱚᱣᱟ ᱠᱚ, ᱯᱩᱨᱟᱹ ᱦᱤᱞᱟᱹᱜ ᱠᱟᱱᱟ᱾ ᱛᱚ ᱛᱤᱥ ᱦᱚᱸ ᱱᱚᱝᱠᱟᱱᱟᱜ ᱵᱨᱤᱡᱽ ᱨᱮ ᱥᱮᱱᱚᱜ ᱵᱟᱠᱷᱨᱟ ᱵᱟᱹᱧ ᱴᱨᱟᱭ ᱟᱠᱟᱫᱼᱟ, ᱯᱷᱟᱥᱴ ᱴᱟᱭᱤᱢ ᱤᱧ ᱴᱨᱟᱭ ᱞᱟᱹᱜᱤᱫ᱾ ᱟᱨ ᱦᱟᱱᱟ ᱯᱟᱥᱴᱟ ᱨᱮᱦᱚᱸ ᱴᱤᱵᱤᱰᱤᱭᱟᱱ ᱠᱚᱣᱟᱜ, ᱡᱟᱦᱟᱸ ᱴᱤᱵᱤᱰᱤᱭᱟᱱ ᱠᱚᱣᱟᱜ ᱟᱹᱛᱩ ᱢᱮᱱᱟᱜᱼᱟ, ᱵᱟᱥᱛᱤ ᱠᱚ ᱢᱮᱱᱟᱜᱼᱟ, ᱚᱱᱟ ᱢᱮᱱᱟᱜ ᱜᱮᱭᱟ, ᱵᱟᱴ ᱚᱱᱟ ᱠᱚᱫᱚ ᱱᱟᱣᱟ ᱜᱮᱭᱟ, ᱩᱱᱟᱹᱜ ᱤᱱᱴᱟᱨᱮᱥᱴᱤᱝ ᱵᱟᱝ ᱠᱟᱱᱟ᱾ ᱟᱵᱚ ᱫᱚ ᱱᱟᱜ ᱪᱮᱛᱟᱱ ᱵᱚᱱ ᱥᱮᱱᱚᱜᱼᱟ ᱟᱨ ᱵᱚᱱ ᱧᱮᱞ ᱟᱹᱜᱩ ᱠᱚᱣᱟ᱾ ᱟᱨ ᱴᱤᱵᱤᱰᱤᱭᱟᱱ, ᱴᱤᱵᱤᱰᱤᱭᱟᱱ ᱤᱧ ᱢᱮᱛᱟ ᱠᱚ ᱠᱟᱱᱟ, ᱴᱤᱵᱤᱰᱤᱭᱟᱱ ᱭᱟ ᱴᱤᱵᱤᱰᱤᱭᱟᱱ ᱡᱟᱦᱟᱸ ᱠᱟᱱ ᱜᱮ, ᱩᱱᱠᱩᱣᱟᱜ ᱦᱤᱥᱴᱨᱤ ᱱᱟᱜ ᱠᱟᱹᱴᱤᱡ ᱤᱧ ᱞᱟᱹᱭ ᱟᱯᱮᱭᱟ ᱪᱮᱛᱟᱱ ᱥᱮᱱ ᱠᱟᱛᱮ᱾ ᱛᱚ ᱢᱟᱲᱟᱝ ᱱᱚᱰᱮ ᱞᱟᱛᱟᱨ ᱵᱚᱱ ᱥᱮᱱ ᱞᱮᱱ ᱜᱮ ᱵᱨᱤᱡᱽ ᱥᱮᱫ, ᱫᱮᱞᱟ ᱵᱚᱱ᱾ ᱣᱮᱞᱠᱟᱢ᱾ ᱮᱠᱪᱩᱭᱮᱞ ᱨᱮ ᱤᱧᱟᱹᱜ ᱵᱚᱦᱚᱜ ᱟᱹᱪᱩᱨ ᱟᱹᱪᱩᱨᱤᱧ ᱵᱩᱡᱷᱟᱹᱣᱟ ᱱᱚᱰᱮᱧ ᱛᱟᱲᱟᱢᱮᱫ ᱠᱷᱟᱱ᱾ ᱟᱨ ᱚᱱᱟ ᱡᱟᱦᱟᱸᱴᱟᱜ ᱯᱮ ᱧᱮᱞᱮᱜᱼᱟ, ᱚᱱᱟ ᱫᱚ ᱢᱟᱨᱮ ᱵᱨᱤᱡᱽ ᱠᱟᱱᱟ, ᱚᱱᱟ ᱯᱟᱥᱮ ᱨᱮ ᱢᱮᱱᱟᱜᱼᱟ᱾ ᱚᱱᱟᱴᱟᱜ, ᱚᱱᱟ ᱫᱚ ᱨᱟᱹᱯᱩᱫ ᱟᱠᱟᱱᱟ, ᱱᱤᱛᱚᱜ ᱫᱚ ᱨᱟᱹᱯᱩᱫ ᱟᱠᱟᱱᱟ, ᱟᱫᱚ ᱣᱮᱥᱴ ᱟᱠᱟᱱᱟ᱾ ᱱᱚᱣᱟ ᱫᱚ ᱯᱩᱨᱟᱹ ᱟᱠᱟ ᱠᱟᱛᱮ ᱜᱮ ᱢᱮᱱᱟᱜᱼᱟ ᱞᱤᱴᱟᱨᱮᱞᱤ᱾ ᱟᱨ ᱱᱚᱣᱟ ᱡᱟᱦᱟᱸ ᱞᱟᱛᱟᱨ ᱨᱮ ᱜᱟᱰᱟ ᱯᱮ ᱧᱮᱞᱮᱜᱼᱟ, ᱱᱚᱣᱟ ᱫᱚ ᱡᱟᱦᱟᱸ ᱠᱚ ᱢᱮᱱᱟ ᱠᱤ ᱯᱚᱨᱥᱩᱨᱟᱢ ᱱᱚᱫᱤ, ᱯᱚᱨᱥᱩᱨᱟᱢ ᱜᱟᱰᱟ ᱯᱮ ᱢᱮᱱ ᱫᱟᱲᱮᱭᱟᱜᱼᱟ, ᱚᱱᱟ ᱠᱟᱱᱟ᱾ ᱟᱨ ᱱᱚᱛᱮ ᱨᱮᱫᱚ ᱦᱟᱱᱛᱮ ᱪᱟᱭᱱᱟ ᱢᱮᱱᱟᱜᱼᱟ, ᱵᱩᱨᱩ᱾ ᱱᱚᱰᱮ ᱟᱹᱰᱤ ᱵᱟᱭ ᱴᱷᱤᱠᱟ ᱦᱚᱭᱮᱜᱼᱟ᱾ ᱱᱚᱰᱮ ᱦᱟᱯᱮ ᱰᱷᱤᱞᱣᱟᱹᱝ ᱰᱷᱤᱞᱣᱟᱹᱝ ᱫᱟᱜ ᱦᱟᱣᱟ ᱨᱮᱜᱮ ᱢᱤᱱᱟᱹᱧᱟ ᱤᱧ᱾ ᱯᱷᱟᱥᱴ ᱴᱟᱭᱤᱢ ᱤᱧ ᱴᱨᱟᱭᱟ, I am so excited. ᱮᱠᱪᱩᱭᱮᱞᱤ ᱟᱵᱚ ᱚᱱᱛᱮᱱ ᱢᱟᱱᱮ ᱡᱟᱦᱟᱸ ᱥᱮᱱ ᱨᱮᱱᱤᱡ ᱤᱧ ᱫᱚ ᱱᱟᱢᱥᱟᱭ ᱨᱮᱱ ᱡᱟᱦᱟᱸ ᱟᱵᱚ ᱦᱚᱲ ᱠᱚᱜᱮ ᱱᱚᱰᱮ ᱦᱮᱡ ᱠᱟᱛᱮ ᱢᱮᱱᱟᱜ ᱠᱚᱣᱟ, ᱡᱟᱦᱟᱸᱭ ᱠᱚ ᱠᱟᱹᱢᱤᱭᱮᱫᱼᱟ ᱠᱚ ᱱᱚᱰᱮ, ᱟᱨ ᱡᱟᱦᱟᱸᱭ ᱠᱚ ᱠᱟᱹᱢᱤ ᱠᱟᱱᱟ ᱚᱱᱟ, ᱛᱚ ᱜᱨᱤᱯ ᱨᱮ ᱱᱩᱠᱩ ᱫᱚᱠᱚ ᱠᱟᱹᱢᱤ ᱜᱮᱭᱟ ᱠᱚ᱾ ᱟᱨ ᱢᱟᱱᱮ ᱜᱨᱤᱯ ᱫᱚ ᱦᱟᱞᱟᱝᱠᱤ ᱟᱞᱟᱜᱟᱜ ᱠᱟᱱᱟ, ᱵᱟᱴ ᱱᱩᱠᱩ ᱫᱚ ᱚᱱᱟᱨᱮ ᱞᱮᱵᱟᱨ, ᱢᱟᱱᱮ ᱚᱸᱰᱮ ᱦᱚᱸ ᱯᱳᱥᱴ ᱧᱟᱢ ᱦᱚᱸ ᱠᱟᱹᱴᱤᱡ ᱢᱩᱥᱠᱤᱞ ᱜᱮᱭᱟ᱾ ᱵᱷᱮᱠᱮᱱᱥᱤ ᱡᱚᱠᱷᱚᱱ ᱛᱟᱦᱮᱱᱟ ᱛᱚᱠᱷᱚᱱ ᱜᱮᱢ ᱠᱟᱹᱢᱤ ᱫᱟᱲᱮᱭᱟᱜᱼᱟ᱾ ᱟᱨ ᱟᱵᱚ ᱱᱚᱰᱮ ᱯᱟᱞᱮ ᱪᱟᱨ ᱯᱟᱸᱪ ᱯᱷᱮᱢᱤᱞᱤ ᱢᱮᱱᱟᱜ ᱠᱚᱣᱟ ᱡᱟᱦᱟᱸᱭ ᱫᱚ ᱥᱟᱱᱛᱟᱲ ᱠᱟᱱᱟ ᱠᱚ᱾ ᱟᱨ ᱪᱮᱫ ᱤᱧ ᱞᱟᱹᱭᱟ, ᱱᱚᱰᱮ ᱡᱟᱦᱟᱸ ᱱᱚᱜᱼᱚ ᱱᱚᱣᱟ ᱫᱟᱨᱮ ᱯᱮ ᱧᱮᱞᱮᱜᱼᱟ, ᱚᱱᱮ ᱚᱱᱟ ᱫᱟᱨᱮ ᱠᱚ, ᱱᱚᱣᱟ ᱫᱟᱨᱮ ᱠᱚᱫᱚ ᱮᱠᱷᱮᱱ ᱥᱩᱱᱩᱢ ᱫᱟᱨᱮ ᱠᱟᱱᱟ᱾ ᱱᱚᱰᱮ ᱢᱤᱫᱴᱟᱝ ᱢᱤᱫᱴᱟᱝ ᱫᱟᱨᱮ ᱛᱟᱦᱮᱸ ᱠᱚᱜᱼᱟ, ᱡᱟᱦᱟᱸ ᱞᱮᱠᱟ ᱠᱤ ᱱᱚᱜᱼᱚ ᱱᱚᱣᱟ ᱫᱟᱨᱮ ᱠᱟᱱᱟ, ᱱᱚᱣᱟ ᱫᱟᱨᱮ ᱠᱚᱫᱚ ᱥᱩᱱᱩᱢ ᱫᱟᱨᱮ ᱠᱟᱱᱟ᱾ ᱟᱨ ᱚᱱᱟ ᱫᱟᱨᱮ ᱫᱚ ᱯᱩᱨᱟᱹ ᱥᱩᱱᱩᱢ ᱜᱮ ᱛᱟᱦᱮᱸ ᱠᱚᱜᱼᱟ᱾ ᱡᱩᱫᱤ ᱱᱤᱛᱚᱝ ᱦᱚᱸ ᱟᱯᱮ ᱜᱮᱫ ᱠᱟᱛᱮ ᱯᱮ ᱥᱮᱸᱜᱮᱞ ᱯᱮ ᱴᱷᱮᱠᱟᱣᱟ, ᱯᱩᱨᱟᱹ ᱡᱩᱞᱩᱜᱼᱟ, ᱡᱩᱞᱩᱜᱼᱟ᱾ ᱟᱨ ᱢᱳᱢᱵᱟᱛᱤ ᱡᱟᱦᱟᱸ ᱞᱮᱠᱟ ᱟᱯᱮ ᱫᱷᱚᱨᱟᱣ ᱟᱯᱮ ᱥᱮ, ᱚᱱᱠᱟ ᱜᱮ ᱯᱩᱨᱟᱹ ᱱᱚᱝᱠᱟ ᱫᱚ ᱦᱩᱰᱤᱧ ᱦᱩᱰᱤᱧ ᱠᱟᱰᱮᱡ ᱥᱮᱛᱟᱜ ᱤᱧ ᱡᱩᱞ ᱵᱩᱡᱷᱟᱹᱣᱮᱫ ᱛᱟᱦᱮᱱ, ᱯᱩᱨᱟᱹ ᱥᱮᱸᱜᱮᱞ ᱞᱮᱠᱟ ᱡᱩᱞᱩᱜ ᱠᱟᱱᱟ᱾ ᱢᱚᱛᱞᱚᱵ ᱚᱱᱟ ᱨᱮᱫᱚ ᱚᱭᱮᱞ ᱵᱷᱟᱜᱽ ᱛᱟᱦᱮᱸ ᱠᱚᱜ ᱜᱮᱭᱟ᱾ ᱟᱨ ᱱᱤᱛᱚᱜ ᱟᱞᱮ ᱱᱟᱦᱟᱜ ᱞᱮ ᱥᱮᱱᱚᱜ ᱠᱟᱱᱟ ᱡᱟᱦᱟᱸ ᱴᱤᱵᱤᱰᱤᱭᱟᱱ ᱟᱹᱛᱩ, ᱡᱟᱦᱟᱸ ᱫᱚ ᱪᱤᱞᱤ ᱠᱚ ᱢᱮᱛᱟ ᱠᱚᱣᱟ, ᱠᱭᱟ ᱵᱚᱞᱛᱮ ᱦᱮᱸ ᱩᱥᱠᱳ? ᱢᱤᱭᱚᱱ᱾ ᱱᱚᱰᱮ ᱢᱤᱭᱚᱨ᱾ ᱱᱚᱰᱮ ᱫᱚ ᱢᱤᱭᱚᱨ ᱠᱚ ᱢᱮᱛᱟ ᱠᱚᱣᱟ᱾ ᱵᱟᱴ ᱩᱱᱠᱩᱣᱟᱜ ᱢᱤᱭᱚᱨᱟᱜ ᱫᱷᱚᱨᱚ ᱦᱤᱥᱴᱨᱤᱧ ᱞᱟᱹᱭᱟ, ᱮᱱᱠᱷᱟᱱ 1982 ᱭᱟ 1984 ᱨᱮ, ᱩᱱ ᱡᱚᱠᱷᱟ ᱡᱚᱠᱷᱚᱱ ᱴᱤᱵᱤᱰᱤᱭᱟ, ᱚᱱᱟ ᱪᱮᱫ ᱠᱟᱱᱴᱨᱤ ᱛᱟᱦᱮᱱᱟ? ᱴᱤᱵᱤᱴ, ᱴᱤᱵᱮᱴ ᱨᱮ, ᱦᱳᱭ, ᱴᱤᱵᱮᱴ ᱨᱮ, ᱴᱤᱵᱮᱴ ᱢᱮᱱᱛᱮ ᱢᱤᱫᱴᱟᱝ ᱠᱟᱱᱴᱨᱤ ᱜᱮ ᱛᱟᱦᱮᱸ ᱞᱮᱱᱟ ᱤᱱᱰᱤᱭᱟ ᱪᱟᱭᱱᱟ ᱛᱟᱞᱟᱨᱮ᱾ ᱟᱨ ᱚᱱᱟ ᱪᱮᱛᱟᱱ ᱨᱮ ᱪᱟᱭᱱᱟ ᱟᱴᱟᱠ ᱠᱮᱜᱼᱟ᱾ ᱟᱴᱟᱠ ᱯᱚᱨᱮ ᱟᱡᱟᱜ ᱟᱱᱰᱟᱨ ᱨᱮ ᱤᱫᱤ ᱠᱮᱜᱼᱟ, ᱱᱤᱛᱚᱝ ᱦᱚᱸ ᱪᱟᱭᱱᱟ ᱟᱱᱰᱟᱨ ᱨᱮᱜᱮ ᱢᱮᱱᱟᱜᱼᱟ, ᱡᱟᱦᱟᱸ ᱠᱤ ᱴᱤᱵᱮᱴ ᱵᱚᱰᱟᱨ ᱦᱚᱸ ᱱᱚᱰᱮ ᱢᱮᱱᱟᱜᱼᱟ᱾ ᱛᱚ ᱩᱱ ᱡᱚᱠᱷᱟᱜ ᱩᱱᱠᱩ ᱫᱚ ᱱᱚᱛᱮ ᱠᱚ ᱦᱮᱡ ᱞᱮᱱᱟ, ᱦᱮᱡ ᱠᱟᱛᱮ ᱱᱚᱰᱮ ᱠᱚ ᱛᱟᱦᱮᱸ ᱞᱮᱱᱟ᱾ ᱦᱟᱞᱟᱸᱠᱤ ᱣᱟᱨᱞᱰ ᱨᱮᱭᱟᱜ ᱡᱟᱦᱟᱸ ᱠᱟᱱᱴᱨᱤ ᱜᱮ ᱟᱯᱮ ᱯᱮ ᱥᱮᱱᱚᱜᱼᱟ, ᱚᱸᱰᱮ ᱵᱚᱰᱟᱨ ᱮᱨᱤᱭᱟ ᱨᱮ ᱡᱟᱦᱟᱸ ᱦᱚᱲ ᱠᱚ ᱛᱟᱦᱮᱱᱟ, ᱩᱱᱠᱩ ᱫᱚ, ᱩᱱᱠᱩᱣᱟᱜ ᱞᱟᱭᱤᱯᱷ ᱨᱮᱫᱚ ᱛᱤᱥ ᱨᱮᱦᱚᱸ ᱥᱩᱠ ᱥᱟᱱᱛᱤ ᱵᱟᱯᱮ ᱧᱮᱞ ᱧᱟᱢᱟ᱾ ᱡᱟᱦᱟᱸ ᱞᱮᱠᱟ ᱜᱮ ᱱᱩᱠᱩ ᱦᱚᱸ ᱚᱱᱠᱟ ᱜᱮ 2014 ᱨᱮ ST ᱠᱳᱴᱟ ᱦᱚᱸᱠᱚ ᱧᱟᱢ ᱞᱮᱜᱼᱟ᱾ ᱢᱤᱫᱴᱟᱝ ᱢᱤᱱᱤᱥᱴᱟᱨ ᱛᱟᱦᱮᱸ ᱞᱮᱱᱟ ᱪᱤᱞᱤ ᱠᱟᱯᱩᱨ ᱪᱚ, ᱩᱱᱤ ᱮᱢᱟᱦᱟᱫ ᱠᱚ ᱛᱟᱦᱮᱱᱮ᱾ ᱵᱟᱴ ᱩᱱ ᱡᱚᱠᱷᱚᱱ ᱩᱱᱤ ᱠᱚ, ᱟᱨ ᱱᱚᱰᱮ ᱡᱟᱦᱟᱸ ᱞᱮᱠᱟ ᱢᱤᱥᱢᱤ ᱦᱚᱲ ᱠᱚ ᱛᱟᱦᱮᱱᱟ, ᱱᱚᱰᱮ ᱠᱷᱚᱱ ᱦᱟᱱᱛᱮ ᱫᱚ ᱩᱱᱠᱩ ᱴᱤᱵᱮᱴ ᱦᱚᱲ ᱯᱮ ᱧᱟᱢ ᱠᱚᱣᱟ, ᱟᱨ ᱞᱟᱛᱟᱨ ᱥᱮᱫ ᱫᱚ ᱯᱩᱨᱟᱹ ᱢᱤᱥᱢᱤ ᱦᱚᱲ ᱠᱚ ᱛᱟᱦᱮᱱᱟ᱾ ᱢᱤᱥᱢᱤ ᱦᱚᱲᱟᱜ ᱯᱟᱣᱟᱨ ᱩᱱᱟᱹᱜ ᱱᱚᱰᱮ ᱛᱟᱠᱚ ᱠᱤ ᱩᱱᱠᱩ ᱠᱟᱹᱴᱤᱡ ᱱᱩᱠᱩ ᱫᱷᱚᱢᱠᱟᱣ ᱠᱟᱛᱮ ᱠᱚ ᱫᱚᱦᱚ ᱠᱚᱜᱮᱭᱟ᱾ ᱱᱚᱣᱟ ᱮᱨᱤᱭᱟ ᱨᱮᱫᱚ ᱢᱤᱥᱢᱤ ᱦᱚᱲᱟᱜ ᱜᱮ ᱠᱟᱹᱴᱤᱡ ᱪᱟᱹᱞᱩᱜᱼᱟ ᱨᱟᱡᱽᱱᱤᱛᱤ᱾ ᱛᱚ ᱢᱤᱥᱢᱤ ᱦᱚᱲ ᱪᱮᱫ ᱠᱚ ᱪᱤᱠᱟᱹ ᱠᱮᱜᱼᱟ? ᱩᱱᱤ ᱢᱤᱱᱤᱥᱴᱟᱨ ᱯᱟᱹᱥᱤ ᱜᱚᱡ ᱠᱮᱫᱮᱭᱟ ᱠᱚ᱾ ᱚᱱᱟ ᱯᱚᱨᱮ ᱠᱷᱚᱱ ᱟᱨᱦᱚᱸ ᱟᱠᱚᱣᱟᱜ ᱡᱟᱦᱟᱸ ST reservation ᱛᱟᱦᱮᱸ ᱞᱮᱱᱟ, ᱨᱮᱡ ᱤᱫᱤ ᱠᱮᱜᱼᱟ ᱠᱚ ᱴᱤᱵᱤᱰᱤᱭᱟᱱ ᱦᱚᱲ ᱴᱷᱮᱱ ᱠᱷᱚᱱ᱾ ᱚᱱᱟ ᱯᱚᱨᱮ ᱠᱷᱚᱱ ᱱᱚᱝᱠᱟ ᱜᱮ ᱢᱮᱱᱟᱜ ᱠᱚᱣᱟ, ᱥᱤᱴᱤᱡᱮᱱᱥᱤᱯ ᱦᱚᱸ ᱟᱹᱣᱨᱤ ᱱᱟᱜ ᱠᱚ ᱧᱟᱢᱟ, ᱚᱱᱠᱟ ᱛᱟᱠᱚ ᱥᱴᱳᱨᱤ ᱢᱮᱱᱟᱜᱼᱟ᱾ ᱟᱨ ᱧᱮᱞ ᱵᱟᱠᱷᱨᱟ ᱫᱚ ᱯᱩᱨᱟᱹ ᱪᱟᱭᱱᱟ ᱦᱚᱲ ᱞᱮᱠᱟ ᱠᱚ ᱧᱮᱞᱚᱜᱼᱟ᱾ ᱩᱱᱠᱩ ᱫᱚ ᱪᱟᱭᱱᱟ ᱦᱚᱸ ᱵᱟᱝᱟ ᱥᱮ ᱤᱱᱰᱤᱭᱟ ᱨᱮᱱ ᱦᱚᱸᱠᱚ ᱵᱟᱝ ᱠᱟᱱᱟ, ᱩᱱᱠᱩ ᱫᱚ ᱴᱤᱵᱤᱰᱤᱭᱟᱱ ᱦᱚᱲ ᱠᱟᱱᱟ ᱠᱚ᱾ ᱯᱨᱚᱯᱚᱨ ᱧᱩᱛᱩᱢ ᱵᱟᱹᱧ ᱵᱟᱲᱟᱭᱟ, ᱵᱟᱹᱧ ᱞᱟᱹᱭ ᱫᱟᱲᱮᱭᱟᱜ ᱠᱟᱱᱟ᱾ ᱪᱮᱫᱟᱜ ᱥᱮ ᱱᱚᱸᱰᱮᱱᱟᱜ ᱧᱩᱛᱩᱢ ᱩᱱᱟᱹᱜ ᱵᱷᱮᱜᱟᱨ ᱵᱷᱮᱜᱟᱨᱟ ᱥᱮ ᱪᱮᱫ ᱤᱧ ᱞᱟᱹᱭᱟ ᱟᱯᱮ᱾ ᱛᱚ ᱚᱸᱰᱮ ᱜᱮ ᱱᱟᱦᱟᱜ ᱤᱧ ᱥᱮᱱᱚᱜ ᱠᱟᱱᱟ᱾ ᱟᱨ ᱱᱚᱸᱰᱮ ᱛᱟᱲᱟᱢ ᱛᱟᱲᱟᱢ ᱛᱮ ᱯᱩᱨᱟᱹ ᱞᱟᱛᱟᱨ ᱠᱷᱚᱱ ᱨᱟᱠᱟᱵ ᱦᱩᱭᱩᱜ ᱠᱟᱱᱟ, ᱯᱩᱨᱟᱹ ᱞᱟᱸᱜᱟ ᱪᱟᱵᱟ ᱟᱠᱟᱱᱟᱹᱧ᱾ ᱟᱨ ᱵᱟᱨ ᱦᱚᱲ ᱪᱮᱛᱟᱱ ᱛᱮᱠᱤᱱ ᱥᱮᱱᱚᱜ ᱠᱟᱱᱟ᱾ ᱦᱚᱞᱟ ᱠᱤ ᱦᱚᱞᱟ ᱚᱱᱟ ᱟᱹᱛᱩ ᱞᱮ ᱥᱮᱱ ᱞᱮᱱᱟ ᱱᱚᱣᱟ ᱨᱳᱰ ᱛᱮᱜᱮ ᱧᱤᱫᱟᱹ, ᱟᱨ ᱛᱮᱦᱮᱧ ᱟᱨ ᱫᱚᱥᱨᱟᱧ ᱥᱮᱱᱚᱜ ᱠᱟᱱᱟ᱾ Let's go. ᱟᱹᱰᱤᱜᱟᱱ, ᱟᱹᱰᱤ ᱜᱷᱟᱹᱲᱤᱡ ᱪᱟᱲᱦᱟᱭ ᱠᱚᱨᱟᱣ ᱠᱟᱛᱮ, ᱵᱩᱨᱩ ᱫᱮᱡ ᱠᱟᱛᱮ, ᱦᱮᱡ ᱠᱟᱛᱮ, ᱮᱴᱞᱤᱥᱴ ᱚᱱᱟ ᱟᱹᱛᱩ ᱨᱮᱭᱟᱜ ᱥᱩᱨ ᱴᱷᱮᱱ ᱞᱮ ᱥᱮᱴᱮᱨ ᱟᱠᱟᱱᱟ᱾ ᱟᱨ ᱱᱚᱣᱟ ᱛᱟᱭᱚᱢ ᱡᱟᱦᱟᱸ ᱯᱮ ᱧᱮᱞᱮᱜᱼᱟ, ᱱᱚᱣᱟ ᱫᱚ ᱟᱠᱚᱣᱟᱜ ᱵᱟᱹᱫᱽ ᱠᱟᱱᱟ᱾ ᱟᱨ ᱱᱚᱝᱠᱟ ᱠᱟᱹᱴᱤᱡ ᱠᱟᱹᱴᱤᱡ ᱵᱟᱹᱫᱽ ᱠᱚ ᱵᱮᱱᱟᱣ ᱠᱟᱜᱼᱟ, ᱱᱚᱝᱠᱟ ᱛᱮ ᱱᱚᱝᱠᱟ ᱛᱮ ᱦᱟᱸᱰᱮ ᱫᱷᱟᱹᱵᱤᱡ ᱵᱟᱹᱫᱽ ᱢᱮᱱᱟᱜᱼᱟ᱾ ᱚᱸᱰᱮ ᱠᱟᱹᱴᱤᱡ ᱠᱟᱹᱴᱤᱡ ᱚᱲᱟᱜ ᱦᱚᱸ ᱢᱮᱱᱟᱜᱼᱟ᱾ ᱱᱚᱸᱰᱮ ᱠᱚ ᱪᱟᱥ ᱜᱮᱭᱟ ᱵᱩᱨᱩ ᱪᱚᱴ ᱨᱮ᱾ ᱟᱨ ᱦᱟᱱᱛᱮ ᱨᱮ ᱧᱮᱞ ᱯᱮ, ᱵᱚᱨᱚᱯᱷ ᱵᱟᱞᱟ ᱯᱟᱦᱟᱲ ᱧᱮᱞᱚᱜ ᱠᱟᱱᱟ᱾ ᱟᱨ ᱦᱟᱱᱛᱮ ᱦᱚᱸ ᱵᱩᱨᱩ ᱢᱮᱱᱟᱜ ᱜᱮᱭᱟ ᱱᱚᱛᱮ᱾ ᱟᱨ ᱱᱚᱰᱮ ᱧᱮᱞ ᱯᱮ, ᱱᱚᱜᱼᱚ ᱱᱚᱣᱟ ᱫᱟᱨᱮ ᱯᱮ ᱧᱮᱞ ᱧᱟᱢᱮᱜᱼᱟ? ᱱᱚᱣᱟ ᱫᱚ ᱱᱚᱰᱮᱱᱟᱜ ᱞᱤᱢᱵᱩ ᱫᱟᱨᱮ ᱠᱟᱱᱟ, ᱡᱟᱦᱟᱸ ᱫᱚ ᱱᱚᱰᱮᱱᱟᱜ ᱵᱩᱨᱩ ᱨᱮᱫᱚ ᱯᱩᱨᱟᱹ ᱚᱱᱟ ᱞᱤᱢᱵᱩ ᱡᱚᱜ ᱜᱮᱭᱟ, ᱚᱨᱮᱧᱡᱽ ᱡᱟᱦᱟᱸ ᱠᱚ ᱤᱝᱞᱤᱥ ᱛᱮᱠᱚ ᱢᱮᱛᱟᱜᱟᱜᱼᱟ ᱚᱱᱟ᱾ ᱟᱨ ᱫᱚᱢᱮ ᱠᱚ ᱟᱹᱠᱷᱨᱤᱧ ᱜᱮᱭᱟ᱾ ᱠᱷᱟᱹᱞᱤ ᱱᱚᱰᱮᱧ ᱧᱮᱞᱮᱫᱼᱟ ᱢᱟᱴᱷᱟ ᱟᱲᱟᱜ ᱠᱚ ᱟᱨ ᱯᱷᱩᱴ ᱠᱩᱲᱤ ᱠᱚ ᱡᱚᱜ ᱠᱟᱱᱟ ᱥᱮ ᱵᱟᱝᱟ᱾ ᱟᱵᱚ ᱥᱮᱫᱟᱜ ᱵᱩᱨᱩ ᱨᱮᱢᱟ ᱚᱱᱟ ᱠᱚᱜᱮ ᱯᱷᱮᱢᱟᱥᱟ᱾ ᱟᱨ ᱠᱤ ᱟᱹᱰᱤ ᱫᱤᱱ ᱦᱩᱭᱱᱟ ᱚᱱᱟ ᱠᱚ ᱵᱟᱹᱧ ᱡᱚᱢ ᱟᱠᱟᱫᱼᱟ᱾ ᱛᱚ ᱫᱮᱞᱟ ᱟᱹᱛᱩᱧ ᱥᱮᱴᱮᱨ ᱞᱮᱱ ᱜᱮ᱾ ᱦᱮᱸ, ᱯᱷᱚ ᱯᱚᱭᱥᱟ ᱨᱮ ᱵᱟᱯ᱾ ᱱᱚᱰᱮ ᱮᱠᱪᱩᱭᱮᱞᱤ ᱥᱟᱥᱟᱝ ᱜᱮ ᱧᱮᱞᱚᱜ ᱠᱟᱱᱟ, ᱵᱟᱴ ᱱᱚᱣᱟ ᱫᱚ ᱡᱟᱹᱢᱵᱤᱨ ᱠᱟᱱᱟ ᱯᱟᱞᱮᱫ ᱠᱚ ᱢᱮᱛᱟᱜᱼᱟ, ᱡᱟᱦᱟᱸ ᱡᱚᱡᱚ ᱜᱮᱭᱟ ᱥᱮ ᱚᱱᱟ ᱠᱟᱱᱟ, ᱦᱮᱲᱮᱢ ᱵᱟᱞᱟ ᱫᱚ ᱵᱟᱝ ᱠᱟᱱᱟ᱾ ᱵᱤᱥᱯᱤ ᱱᱤᱢᱵᱩ᱾ ᱱᱚᱣᱟ ᱱᱟᱜ ᱡᱚᱢ ᱵᱩᱡᱷᱟᱹᱣᱮᱫᱼᱟ ᱱᱟᱦᱟᱜ᱾ ᱟᱨ ᱱᱚᱰᱮ ᱡᱟᱦᱟᱸ ᱞᱮᱠᱟ ᱱᱚᱛᱮ ᱛᱟᱭᱚᱢ ᱥᱮᱫ ᱨᱮ ᱯᱩᱨᱟᱹ ᱟᱹᱛᱩ ᱢᱮᱱᱟᱜᱼᱟ, ᱱᱚᱰᱮ ᱠᱤᱪᱷᱩ ᱜᱟᱱ ᱚᱲᱟᱜ ᱢᱮᱱᱟᱜᱼᱟ᱾ ᱟᱨ ᱱᱩᱠᱩ ᱫᱚ ᱟᱠᱚ ᱵᱟᱠᱚ ᱞᱟᱹᱭᱩᱜ ᱜᱮᱭᱟ ᱡᱮ ᱟᱞᱮ ᱫᱚ ᱦᱟᱸᱰᱮ ᱠᱷᱚᱱ ᱦᱮᱡ ᱠᱟᱛᱮ ᱱᱚᱰᱮ ᱢᱮᱱᱟᱜ ᱞᱮᱭᱟ᱾ ᱯᱟᱪᱷᱮ ᱱᱚᱰᱮ ᱠᱷᱚᱱ ᱠᱚ ᱞᱟᱜᱟ ᱠᱚᱣᱟ᱾ ᱟᱨ ᱱᱩᱠᱩ ᱫᱚ ᱱᱚᱰᱮᱱᱟᱜ ᱞᱟᱛᱟᱨ ᱟᱹᱛᱩ ᱛᱟᱦᱮᱸ ᱞᱮᱱᱟ᱾ ᱟᱨ ᱱᱩᱠᱩ ᱫᱚ ᱟᱠᱚ ᱵᱟᱠᱚ ᱞᱟᱹᱭ ᱜᱮᱭᱟ᱾ ᱫᱷᱚᱨᱚ ᱯᱮ ᱠᱩᱞᱤ ᱠᱚᱣᱟ ᱥᱮ ᱟᱯᱮ ᱫᱚ ᱪᱟᱭᱱᱟ ᱠᱷᱚᱱ ᱯᱮ ᱦᱮᱡ ᱠᱟᱛᱮ ᱱᱚᱰᱮ ᱢᱮᱱᱟᱜ ᱯᱮᱭᱟ, ᱢᱮᱱᱟ ᱠᱚ ᱵᱟᱝᱟ᱾ ᱵᱟᱴ ᱨᱤᱭᱟᱞᱤᱴᱤ ᱫᱚ ᱚᱱᱟ ᱠᱟᱱᱟ, ᱱᱚᱰᱮᱱᱟᱜ ᱤᱱᱰᱤᱭᱟ ᱨᱮᱭᱟᱜ ᱥᱤᱴᱤᱡᱮᱱᱥᱤᱯ ᱦᱚᱸ ᱵᱟᱠᱚ ᱧᱟᱢ ᱟᱠᱟᱫ, ᱡᱟᱦᱟᱸ ᱠᱤ ST ᱠᱳᱴᱟ ᱠᱚ ᱧᱟᱢ ᱞᱮᱜᱼᱟ ᱚᱱᱠᱟᱜᱮ᱾ ᱟᱨ ᱱᱚᱣᱟ ᱫᱚ ᱥᱮᱱ ᱮᱱᱟ ᱦᱮᱞᱢᱮᱴ ᱯᱚᱭᱮᱱᱴ ᱢᱮᱱᱛᱮ ᱢᱤᱫᱴᱟᱝ ᱡᱟᱭᱜᱟ ᱢᱮᱱᱟᱜᱼᱟ ᱱᱚᱣᱟ ᱪᱚᱴ, ᱚᱸᱰᱮ ᱦᱮᱞᱢᱮᱴ ᱯᱚᱭᱮᱱᱴ, ᱦᱮᱞᱢᱮᱴ ᱴᱚᱯ, ᱦᱳᱭ᱾ ᱚᱸᱰᱮ ᱟᱹᱰᱤ ᱱᱟᱯᱟᱭ ᱣᱟᱴᱟᱨᱯᱷᱚᱞ ᱧᱮᱞᱚᱜ ᱠᱟᱱᱟ, ᱱᱚᱜᱼᱚ ᱱᱚᱰᱮ ᱧᱮᱞ ᱧᱟᱢᱮᱫᱼᱟ ᱯᱮ᱾ ᱵᱟᱴ ᱚᱸᱰᱮ ᱫᱷᱟᱹᱵᱤᱡ ᱫᱚ ᱵᱟᱞᱮ ᱥᱮᱱᱚᱜ ᱞᱟᱹᱜᱤᱫ ᱦᱟᱸᱜ᱾ ᱱᱚᱛᱮ ᱠᱷᱚᱱ ᱫᱟᱬᱟ ᱵᱟᱲᱟ ᱠᱟᱛᱮ ᱦᱟᱸᱜ ᱞᱮ ᱨᱩᱣᱟᱹᱲᱟ, ᱪᱮᱫᱟᱜ ᱥᱮ ᱱᱚᱸᱰᱮᱱᱟᱜ ᱵᱩᱨᱩ ᱫᱮᱡᱚᱜ ᱩᱱᱟᱹᱜ ᱠᱚᱥᱴᱚ ᱵᱩᱡᱷᱟᱹᱜ ᱠᱟᱱᱟ ᱥᱮ, ᱟᱹᱰᱤ ᱰᱮᱧᱡᱟᱨ᱾ ᱟᱨ ᱱᱚᱛᱮ ᱨᱮ ᱧᱮᱞ ᱯᱮ, ᱟᱵᱚ ᱥᱮᱫ ᱨᱮᱫᱚ ᱪᱟᱸᱫᱚ ᱟᱹᱣᱨᱤ ᱦᱟᱹᱥᱩᱨᱚᱜ ᱜᱮᱭᱟ, ᱟᱞᱮ ᱫᱤᱥᱚᱢ ᱫᱚ ᱚᱱᱛᱮ ᱨᱮ ᱢᱮᱱᱟᱜᱼᱟ᱾ ᱟᱨ ᱱᱚᱸᱰᱮ ᱫᱚ ᱯᱩᱨᱟᱹ ᱧᱩᱛ ᱪᱟᱵᱟᱭᱮᱱᱟ, ᱚᱱᱟ ᱠᱷᱟᱹᱛᱤᱨ ᱚᱱᱛᱮ ᱠᱷᱚᱱ ᱢᱟᱨᱥᱟᱞ ᱢᱮᱱᱟᱜ ᱜᱮᱭᱟ᱾ ᱱᱤᱛᱚᱝ ᱱᱚᱛᱮ ᱨᱮ 3:30, 4 ᱵᱟᱡᱮ ᱠᱷᱚᱱ ᱜᱮ ᱪᱟᱸᱫᱚ ᱦᱟᱹᱥᱩᱨᱚᱜ ᱮᱦᱚᱵᱚᱜᱼᱟ᱾ ᱮᱠᱪᱩᱭᱮᱞᱤ ᱵᱩᱨᱩ ᱛᱟᱞᱟ ᱠᱟᱱᱟ ᱛᱚ, ᱚᱱᱟ ᱠᱷᱟᱹᱛᱤᱨ᱾ ᱟᱫᱚ ᱱᱚᱝᱠᱟ ᱞᱟᱠᱲᱟ ᱛᱮᱜᱮ ᱠᱚ ᱵᱮᱱᱟᱣ ᱠᱟᱜᱼᱟ, ᱥᱯᱮᱥᱟᱞᱤ ᱯᱩᱨᱟᱹ ᱩᱰ ᱛᱮᱜᱮ, ᱠᱚᱢᱯᱞᱤᱴᱞᱤ ᱩᱰ ᱛᱮᱜᱮ, ᱢᱟᱱᱮ ᱡᱟᱦᱟᱸ ᱫᱟᱨᱮ ᱢᱮᱱᱟᱜᱼᱟ ᱚᱱᱟ ᱛᱮᱜᱮ᱾ ᱟᱨ ᱦᱚᱞᱟ ᱱᱚᱜᱼᱚ ᱱᱟ ᱚᱲᱟᱜ ᱛᱮᱞᱮ ᱦᱮᱡ ᱞᱮᱱᱟ, ᱱᱚᱣᱟ ᱚᱲᱟᱜ ᱦᱚᱞᱟ ᱱᱟᱣᱟ ᱜᱮ ᱵᱮᱱᱟᱣ ᱠᱟᱱᱟ ᱱᱚᱣᱟ ᱫᱚ᱾ ᱦᱮᱞᱳ, ᱚᱸᱰᱮ ᱢᱤᱫᱴᱟᱝ ᱜᱤᱫᱽᱨᱟᱹ ᱢᱮᱱᱟᱭᱟ ᱟᱨ ᱱᱚᱝᱠᱟ ᱛᱟᱠᱚ ᱚᱲᱟᱜ ᱛᱟᱦᱮᱸ ᱠᱚᱜᱼᱟ᱾ ᱟᱨ ᱱᱚᱜᱼᱚ ᱱᱚᱣᱟ ᱯᱟᱥᱴᱟ ᱨᱮ ᱢᱮᱱᱟᱜᱼᱟ ᱡᱟᱦᱟᱸ ᱫᱚ ᱥᱟᱱᱨᱟᱭᱤᱡᱽ ᱯᱚᱭᱮᱱᱴ ᱡᱟᱦᱟᱸ ᱠᱚ ᱢᱮᱛᱟᱜᱟᱜᱼᱟ, ᱥᱮᱛᱟᱜ ᱡᱚᱛᱚ ᱠᱷᱚᱱ ᱤᱱᱰᱤᱭᱟ ᱨᱮ ᱯᱩᱭᱞᱩ ᱵᱮᱲᱟᱭ ᱨᱟᱠᱟᱵ ᱜᱮᱭᱟ᱾ ᱚᱸᱰᱮ ᱥᱮᱱᱚᱜ ᱨᱮᱭᱟᱜ ᱯᱞᱟᱱ ᱛᱟᱦᱮᱸ ᱞᱮᱱᱟ, ᱵᱟᱴ ᱱᱚᱸᱰᱮ ᱠᱷᱚᱱ ᱵᱟᱨᱭᱟ ᱵᱩᱨᱩ ᱯᱟᱨᱚᱢ ᱠᱟᱛᱮ ᱛᱟᱲᱟᱢ ᱠᱟᱛᱮ 3 ᱜᱷᱚᱱᱴᱟ ᱧᱤᱫᱟᱹ 2 ᱵᱟᱡᱮ ᱠᱷᱚᱱ ᱥᱮᱛᱟᱜ ᱫᱷᱟᱹᱵᱤᱡ ᱥᱮᱱᱚᱜ ᱦᱩᱭᱩᱜᱼᱟ᱾ ᱚᱱᱟ ᱠᱷᱟᱹᱛᱤᱨ ᱵᱟᱹᱧ ᱥᱮᱱᱚᱜ ᱠᱟᱱᱟ, ᱪᱮᱫᱟᱜ ᱥᱮ ᱟᱨ ᱚᱸᱰᱮ ᱫᱚ ᱠᱚᱢᱯᱞᱤᱴ ᱪᱟᱸᱫᱚ ᱫᱚ ᱵᱟᱭ ᱧᱮᱞᱚᱜᱼᱟ, ᱡᱟᱥᱴ ᱡᱟᱦᱟᱸ ᱨᱮᱰᱤᱭᱮᱱᱴ ᱠᱚ ᱢᱮᱛᱟᱜ ᱠᱟᱜᱼᱟ ᱥᱮ ᱪᱟᱸᱫᱚ ᱨᱮᱭᱟᱜ ᱛᱟᱨᱟᱥ ᱛᱮᱫ, ᱡᱟᱥᱴ ᱡᱚᱠᱷᱚᱱ ᱪᱟᱸᱫᱚ ᱨᱟᱠᱟᱵ ᱢᱟᱲᱟᱝ ᱨᱮ ᱢᱤᱫᱴᱟᱝ ᱞᱟᱭᱤᱴ ᱦᱤᱡᱩᱜ ᱜᱮᱭᱟ ᱥᱮ, ᱚᱱᱟ ᱫᱚ ᱨᱮᱰᱤᱭᱮᱱᱴ, ᱤᱝᱞᱤᱥ ᱛᱮᱫᱚ ᱨᱮᱰᱤᱭᱮᱱᱴ ᱠᱚ ᱢᱮᱛᱟᱜᱚᱜᱼᱟ, ᱥᱟᱱᱛᱟᱲ ᱫᱚ ᱪᱟᱸᱫᱚ ᱛᱟᱨᱟᱥ ᱯᱟᱞᱮᱫ, ᱡᱟᱦᱟᱸ ᱨᱮ ᱛᱮᱫ ᱞᱟᱭᱤᱴ ᱨᱮᱭᱟᱜ, ᱚᱱᱟ ᱛᱮᱫ ᱜᱮ ᱧᱮᱞᱚᱜᱼᱟ᱾ ᱠᱚᱢᱯᱞᱤᱴ ᱪᱟᱸᱫᱚ ᱫᱚ ᱵᱟᱭ ᱧᱮᱞᱚᱜᱼᱟ᱾ ᱟᱨ ᱚᱱᱟ ᱯᱟᱥᱴᱟ ᱯᱷᱚᱨᱮᱥᱴ ᱯᱷᱟᱭᱟᱨ ᱦᱚᱸ ᱦᱩᱭ ᱟᱠᱟᱱᱟ, ᱢᱟᱱᱮ ᱱᱚᱰᱮ ᱵᱩᱨᱩ ᱨᱮ ᱥᱮᱸᱜᱮᱞ ᱞᱟᱜᱟᱜ ᱜᱮᱭᱟ, ᱡᱟᱦᱟᱸ ᱞᱮᱠᱟᱧ ᱞᱟᱹᱭᱟᱫ ᱯᱮᱭᱟ, ᱚᱱᱟ ᱚᱭᱮᱞ ᱵᱟᱞᱟ, ᱥᱩᱱᱩᱢ ᱵᱟᱞᱟ ᱫᱟᱨᱮ ᱢᱮᱱᱟᱜᱼᱟ, ᱚᱱᱟ ᱠᱷᱟᱹᱛᱤᱨ ᱛᱮ᱾ ᱛᱚ ᱟᱨ ᱚᱱᱟ ᱠᱷᱟᱹᱛᱤᱨ ᱤᱧ ᱵᱟᱹᱧ ᱥᱮᱱᱚᱜ ᱠᱟᱱᱟ᱾ ᱡᱩᱫᱤ ᱪᱟᱸᱫᱚ ᱵᱟᱹᱧ ᱧᱮᱞ ᱧᱟᱢᱮ ᱢᱟ ᱪᱮᱫ ᱞᱟᱵᱷᱚᱜᱼᱟ ᱟᱫᱚ ᱥᱮᱱ ᱠᱟᱛᱮ? ᱵᱟᱴ ᱥᱮᱱ ᱠᱚᱜ ᱠᱷᱟᱱ ᱢᱤᱫᱴᱟᱝ ᱦᱤᱥᱴᱨᱤ ᱠᱚᱜᱼᱟ, ᱵᱟᱴ ᱱᱚᱰᱮ ᱠᱷᱚᱱ ᱡᱟᱥᱴ 6 ᱠᱤᱞᱳᱢᱤᱴᱟᱨ ᱥᱮᱱᱚᱜ ᱦᱩᱭᱩᱜᱼᱟ, ᱚᱸᱰᱮ ᱠᱷᱚᱱ ᱦᱟᱱᱛᱮ ᱴᱨᱮᱠᱤᱝ ᱮᱦᱚᱵ ᱦᱩᱭᱩᱜᱼᱟ᱾ ᱛᱚ ᱱᱚᱰᱮ ᱠᱟᱹᱴᱤᱡ ᱪᱩᱞᱩᱝ ᱛᱟᱲᱟᱢ ᱦᱚᱸ ᱟᱹᱰᱤ ᱢᱩᱥᱠᱤᱞ ᱜᱮᱭᱟ, ᱢᱟᱱᱮ ᱡᱟᱦᱟᱸᱭ ᱵᱟᱭ ᱯᱟᱹᱨᱠᱟᱹᱣ ᱠᱚᱜᱼᱟ, ᱡᱟᱦᱟᱸᱭ ᱵᱟᱭ ᱦᱮᱣᱟ ᱠᱚᱜᱼᱟ, ᱩᱱᱤ ᱫᱚ ᱵᱟᱭ ᱛᱟᱲᱟᱢ ᱫᱟᱲᱮᱭᱟᱜᱼᱟ᱾ ᱤᱧ 2 ᱫᱤᱱ ᱦᱩᱭᱱᱟ ᱦᱮᱡ ᱠᱟᱛᱮ ᱛᱟᱲᱟᱢᱮᱜ ᱟᱹᱧ, ᱤᱧ ᱯᱩᱨᱟᱹ ᱞᱟᱡ ᱠᱚ, ᱠᱚᱲᱟᱢ ᱠᱚ, ᱯᱟᱸᱡᱟᱨ ᱡᱟᱝ ᱠᱚ ᱡᱚᱛᱚ ᱦᱟᱹᱥᱩᱭᱤᱧ ᱠᱟᱱᱟ᱾ ᱛᱚ ᱚᱱᱟ ᱠᱷᱟᱹᱛᱤᱨ ᱱᱟᱦᱟᱜ ᱵᱟᱹᱧ ᱥᱮᱱᱚᱜ ᱠᱟᱱᱟ᱾ ᱜᱟᱯᱟ ᱫᱚ ᱱᱟᱦᱟᱜ ᱵᱚᱱ ᱪᱟᱞᱟᱜᱼᱟ ᱱᱟᱦᱟᱜ ᱪᱟᱭᱱᱟ ᱵᱚᱰᱟᱨ, ᱤᱱᱰᱤᱭᱟ ᱪᱟᱭᱱᱟ ᱵᱚᱰᱟᱨ, ᱡᱟᱦᱟᱸ ᱴᱷᱮᱱ ᱟᱫᱚ ᱴᱤᱵᱤᱴ ᱯᱟᱥᱴᱟ, ᱴᱤᱵᱤᱴ ᱠᱷᱚᱱ ᱞᱮᱯᱷᱴ ᱢᱤᱫᱴᱟᱝ ᱵᱷᱤᱞᱮᱡᱽ ᱢᱮᱱᱟᱜᱼᱟ, ᱚᱱᱟ ᱵᱷᱤᱞᱮᱡᱽ ᱨᱮᱭᱟᱜ ᱧᱩᱛᱩᱢᱤᱧ ᱦᱤᱲᱤᱧ ᱟᱠᱟᱫᱼᱟ᱾ ᱛᱚ ᱠᱟᱣ ᱵᱷᱤᱞᱮᱡᱽ ᱥᱮ ᱪᱮᱫ ᱚᱱᱠᱟ ᱢᱮᱱᱟᱜᱼᱟ, ᱤᱱᱰᱤᱭᱟ ᱨᱮᱭᱟᱜ ᱞᱟᱥᱴ ᱵᱷᱤᱞᱮᱡᱽ ᱱᱚᱣᱟ ᱯᱟᱥᱴᱟ᱾ ᱛᱚ ᱚᱸᱰᱮ ᱱᱟᱦᱟᱜ ᱵᱚᱱ ᱥᱮᱱᱚᱜᱼᱟ᱾ ᱟᱨ ᱱᱚᱸᱰᱮ ᱠᱷᱚᱱ ᱱᱚᱝᱠᱟ ᱨᱟᱣᱩᱱᱰ ᱵᱷᱤᱭᱩ ᱢᱮᱱᱟᱜᱼᱟ᱾ ᱱᱚᱛᱮ ᱨᱮᱫᱚ ᱟᱹᱛᱩ ᱛᱟᱦᱮᱸ ᱞᱮᱱᱟ, ᱟᱨ ᱱᱚᱛᱮ ᱨᱮᱫᱚ ᱱᱚᱣᱟ ᱛᱟᱠᱚ ᱵᱟᱹᱫᱽ, ᱟᱨ ᱱᱚᱛᱮ ᱨᱮ ᱧᱮᱞ ᱯᱮ, ᱚᱱᱟ ᱫᱷᱩᱝᱜᱤᱭᱟᱹ ᱡᱟᱦᱟᱸ ᱧᱮᱞᱚᱜ ᱠᱟᱱᱟ, ᱚᱱᱟ ᱫᱚ ᱯᱷᱚᱨᱮᱥᱴ ᱯᱷᱟᱭᱟᱨ ᱟᱠᱟᱱᱟ, ᱯᱩᱨᱟᱹ ᱥᱮᱸᱜᱮᱞ ᱡᱩᱞᱩᱜ ᱠᱟᱱᱟ ᱚᱱᱟ ᱠᱷᱟᱹᱛᱤᱨ᱾ ᱟᱨ ᱦᱟᱱᱛᱮ ᱨᱮᱫᱚ ᱱᱚᱣᱟ ᱫᱚ ᱵᱚᱨᱢᱟ, ᱱᱚᱣᱟ ᱦᱟᱱᱟ ᱯᱟᱥᱴᱟ ᱫᱚ ᱵᱚᱨᱢᱟ, ᱟᱨ ᱱᱚᱣᱟ ᱦᱟᱱᱟ ᱯᱟᱥᱴᱟ ᱫᱚ ᱪᱟᱭᱱᱟ᱾ ᱟᱨ ᱱᱚᱰᱮ ᱫᱚ ᱟᱞᱮ ᱱᱚᱣᱟ ᱞᱟᱛᱟᱨ ᱨᱮ ᱱᱟᱦᱟᱜ ᱞᱮ ᱛᱟᱦᱮᱱᱟ᱾ ᱟᱨ ᱜᱟᱯᱟ ᱚᱱᱛᱮ ᱱᱟᱦᱟᱜ ᱵᱚᱱ ᱥᱮᱱᱚᱜᱼᱟ, ᱪᱟᱭᱱᱟ ᱵᱚᱰᱟᱨ, ᱤᱱᱰᱤᱭᱟ ᱪᱟᱭᱱᱟ ᱵᱚᱰᱟᱨ ᱡᱟᱦᱟᱸ ᱢᱮᱱᱟᱜᱼᱟ, ᱚᱸᱰᱮ ᱫᱷᱟᱹᱵᱤᱡ ᱱᱟᱦᱟᱜ᱾ ᱚᱸᱰᱮ ᱠᱷᱚᱱ ᱱᱟᱦᱟᱜ ᱛᱟᱨᱯᱚᱨᱮ ᱱᱟᱦᱟᱜ ᱵᱚᱱ ᱨᱩᱣᱟᱹᱲᱟ᱾ ᱵᱟᱴ ᱚᱱᱟᱜᱮ, ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱢᱩᱪᱟᱹᱫᱮᱜᱼᱟ᱾ ᱟᱨ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱵᱷᱤᱰᱤᱭᱳ ᱞᱟᱭᱤᱠ ᱯᱮ, ᱥᱮᱭᱟᱨ ᱯᱮ, ᱪᱮᱱᱮᱞ ᱥᱟᱵᱥᱠᱨᱟᱭᱤᱵ ᱯᱮ᱾ ᱟᱨ ᱜᱟᱯᱟ ᱱᱟᱦᱟᱜ ᱪᱟᱭᱱᱟ ᱵᱚᱰᱟᱨ ᱵᱚᱱ ᱥᱮᱱᱚᱜᱼᱟ᱾ ᱛᱚ ᱤᱧ ᱫᱚ ᱪᱟᱭᱱᱟ ᱵᱚᱰᱟᱨ ᱥᱮᱱᱚᱜ ᱫᱷᱟᱹᱵᱤᱡ ᱜᱮ ᱱᱟᱦᱟᱜ ᱴᱟᱨᱜᱮᱴ ᱛᱤᱧ ᱛᱟᱦᱮᱸ ᱞᱮᱱᱟ᱾ ᱟᱨ ᱱᱚᱰᱮ ᱫᱚ ᱵᱟᱨ ᱯᱨᱚᱠᱟᱨ ᱴᱨᱟᱭᱤᱵᱽ ᱜᱮᱯᱮ ᱧᱟᱢ ᱠᱚᱣᱟ, ᱡᱟᱦᱟᱸ ᱫᱚ ᱢᱤᱥᱢᱤ ᱱᱚᱣᱟ ᱯᱟᱥᱴᱟ ᱫᱚ, ᱟᱨ ᱩᱱᱠᱩ ᱡᱟᱦᱟᱸ ᱪᱟᱭᱱᱟ ᱨᱮᱱ ᱴᱤᱵᱮᱴ, ᱩᱱᱠᱩ ᱵᱟᱨ ᱦᱚᱲ ᱜᱮᱯᱮ ᱧᱟᱢ ᱠᱚᱣᱟ᱾ ᱟᱨ ᱞᱟᱛᱟᱨ ᱥᱮᱫ ᱫᱚ ᱟᱹᱫᱤ ᱠᱚ, ᱡᱟᱦᱟᱸ ᱩᱱᱠᱩ ᱱᱤᱥᱤ ᱠᱚ, ᱩᱱᱠᱩ ᱫᱚ ᱱᱚᱰᱮ ᱠᱷᱚᱱ ᱦᱟᱱᱛᱮ ᱞᱟᱛᱟᱨ ᱥᱮᱫ ᱜᱮ ᱢᱮᱱᱟᱜ ᱠᱚᱣᱟ, ᱛᱮᱡᱩ ᱠᱷᱚᱱ ᱦᱟᱱᱛᱮ ᱜᱮ ᱞᱟᱛᱟᱨ ᱥᱮᱫ᱾ ᱵᱟᱴ ᱱᱚᱛᱮ ᱫᱚ ᱩᱱᱠᱩ ᱡᱟᱹᱥᱛᱤ ᱴᱨᱟᱭᱤᱵᱽ ᱵᱟᱹᱱᱩᱜ ᱠᱚᱣᱟ᱾ ᱛᱚ ᱤᱧ ᱱᱟᱦᱟᱜ ᱤᱧ ᱧᱮᱞᱮᱫᱼᱟ ᱚᱠᱟ ᱥᱮᱫ ᱡᱟᱹᱥᱛᱤ ᱱᱟᱦᱟᱜ ᱤᱧ ᱥᱮᱱᱚᱜ ᱠᱟᱱᱟ ᱱᱟᱦᱟᱜ᱾ ᱛᱚ ᱚᱱᱟᱜᱤᱧ ᱞᱟᱹᱭᱟᱫ ᱯᱮᱭᱟ᱾ ᱢᱟ ᱛᱚᱵᱮ ᱠᱷᱟᱱ ᱡᱚᱦᱟᱨ ᱜᱮ᱾